ᱥᱴᱟᱨᱴ᱾ ᱥᱟᱱᱟᱢ ᱠᱚᱜᱮ ᱤᱧ ᱵᱤᱥᱥᱚ ᱥᱟᱫᱚᱢ ᱯᱨᱚᱪᱟᱨᱚᱠ ᱟᱨ ᱜᱚᱵᱮᱥᱚᱠ, ᱯᱤ ᱵᱳᱰᱤᱝ ᱥᱟᱱᱛᱟᱞ ᱢᱮᱰᱤᱥᱤᱱ ᱨᱮᱱ ᱨᱤᱥᱟᱨᱪ ᱢᱮᱱ ᱴᱤᱠᱟᱹᱨᱟᱢ ᱦᱮᱢᱵᱨᱚᱢ ᱯᱟᱦᱴᱟ ᱥᱮᱱ ᱠᱷᱚᱱ ᱞᱟᱥᱟᱲᱦᱮᱫ ᱜᱮ ᱥᱟᱹᱨᱤ ᱫᱷᱚᱨᱚᱢ ᱥᱟᱹᱨᱤ ᱢᱟᱱᱚᱛ ᱡᱚᱦᱟᱨ᱾ ᱟᱵᱚ ᱥᱟᱱᱛᱟᱲ ᱠᱟᱛᱷᱟ, ᱥᱟᱱᱛᱟᱲ ᱠᱟᱛᱷᱟ ᱵᱟᱧᱪᱟᱣ ᱫᱚᱦᱚᱭ ᱞᱟᱹᱜᱤᱫ ᱠᱷᱟᱱ ᱯᱤᱭᱳ ᱵᱳᱰᱤᱝᱟᱜ ᱥᱟᱱᱛᱟᱲ ᱢᱮᱰᱤᱥᱤᱱ ᱵᱚᱱ ᱡᱚᱢ ᱢᱟ᱾ ᱥᱟᱹᱨᱤ ᱫᱷᱚᱨᱚᱢ ᱯᱤᱭᱳ ᱵᱳᱰᱤᱝ ᱥᱟᱱᱛᱟᱲ ᱢᱮᱰᱤᱥᱤᱱ, ᱥᱟᱹᱨᱤ ᱫᱷᱚᱨᱚᱢ ᱯᱤᱭᱳ ᱵᱳᱰᱤᱝ ᱫᱷᱟᱹᱛᱩ ᱵᱩᱲᱤ, ᱥᱟᱹᱨᱤ ᱫᱷᱚᱨᱚᱢ ᱯᱤᱭᱳ ᱵᱳᱰᱤᱝ ᱪᱟᱸᱫᱚ ᱵᱩᱲᱤ, ᱥᱟᱹᱨᱤ ᱫᱷᱚᱨᱚᱢ ᱯᱤᱭᱳ ᱵᱳᱰᱤᱝ ᱡᱚᱨᱟ ᱵᱷᱳᱭᱨᱳᱵ ᱵᱩᱲᱤ, ᱥᱟᱹᱨᱤ ᱫᱷᱚᱨᱚᱢ ᱯᱤᱭᱳ ᱵᱳᱰᱤᱝ ᱜᱮᱥ ᱵᱩᱲᱤ, ᱥᱟᱹᱨᱤ ᱫᱷᱚᱨᱚᱢ ᱯᱤᱭᱳ ᱵᱳᱰᱤᱝ ᱵᱟᱫ ᱵᱩᱲᱤ, ᱱᱚᱝᱠᱟᱱᱟᱜ ᱵᱤᱵᱷᱤᱱᱱᱚ ᱨᱚᱠᱚᱢ ᱨᱟᱱ ᱨᱮᱦᱮᱫ ᱢᱮᱱᱟᱜᱼᱟ, 950ᱴᱤ ᱫᱟᱨᱮ ᱱᱟᱹᱲᱤ᱾ ᱛᱚ ᱥᱟᱱᱛᱟᱲ ᱠᱟᱛᱷᱟ ᱛᱮᱦᱮᱧ ᱮᱴᱟᱜ ᱟᱹᱫᱤᱵᱟᱹᱥᱤ ᱠᱚᱫᱚ ᱥᱟᱱᱛᱟᱲ ᱠᱟᱛᱷᱟ ᱫᱚ ᱵᱟᱠᱚ ᱫᱚᱦᱚ ᱞᱟᱹᱜᱤᱫᱚᱜᱼᱟ᱾ ᱚᱱᱟᱛᱮ ᱟᱵᱚ ᱥᱟᱱᱛᱟᱲ ᱠᱟᱛᱷᱟ ᱡᱩᱫᱤ ᱡᱟᱹᱛᱤ ᱞᱮᱠᱟ ᱠᱟᱛᱮᱫ ᱵᱚᱱ ᱫᱚᱦᱚᱭ ᱠᱷᱟᱱ, ᱫᱮᱞᱟ ᱟᱵᱚ ᱯᱤᱭᱳ ᱵᱳᱰᱤᱝᱟᱜ ᱥᱟᱹᱨᱤ ᱫᱷᱚᱨᱚᱢ ᱥᱟᱱᱛᱟᱲ ᱢᱮᱰᱤᱥᱤᱱ ᱵᱚᱱ ᱡᱚᱢ ᱢᱟ᱾ ᱥᱟᱱᱛᱟᱲ ᱢᱮᱰᱤᱥᱤᱱ, ᱥᱟᱱᱛᱟᱲ ᱢᱮᱰᱤᱥᱤᱱ ᱫᱚ ᱯᱨᱤᱛᱷᱤᱵᱤ ᱨᱮ ᱟᱵᱚᱣᱟᱜ ᱧᱩᱛᱩᱢ ᱛᱮᱜᱮ ᱱᱚᱣᱟ ᱥᱟᱱᱛᱟᱲ ᱢᱮᱰᱤᱥᱤᱱ ᱯᱤᱭᱳ ᱵᱳᱰᱤᱝ ᱮ ᱚᱞ ᱦᱚᱴᱚ ᱠᱟᱫᱟ᱾ ᱮᱴᱟᱜ ᱟᱹᱫᱤᱵᱟᱹᱥᱤ ᱠᱚ ᱧᱩᱛᱩᱢ ᱛᱮᱫᱚ ᱵᱟᱹᱱᱩᱜᱼᱟ᱾ ᱦᱮᱸ, ᱛᱚ ᱚᱱᱟ ᱞᱮᱠᱟ ᱠᱟᱛᱮᱫ ᱫᱮᱞᱟ ᱵᱚᱱ ᱵᱚᱭᱦᱟ, ᱟᱵᱚ ᱥᱟᱹᱨᱤ ᱫᱷᱚᱨᱚᱢ ᱯᱤᱭᱳ ᱵᱳᱰᱤᱝ ᱥᱟᱱᱛᱟᱲ ᱢᱮᱰᱤᱥᱤᱱ ᱵᱚᱱ ᱡᱚᱢ ᱢᱟ ᱟᱨ ᱥᱟᱱᱛᱟᱲ ᱠᱟᱛᱷᱟ ᱛᱮᱦᱮᱧ ᱵᱚᱱ ᱵᱟᱧᱪᱟᱣ ᱫᱚᱦᱚᱭ ᱢᱟ, ᱵᱟᱝᱠᱷᱟᱱ ᱫᱚ ᱫᱤᱱ ᱫᱤᱱ ᱛᱮ ᱮᱴᱟᱜ ᱜᱳᱴ ᱨᱮᱱ ᱦᱚᱲ ᱠᱚ ᱛᱩᱞᱩᱡ ᱢᱮᱞᱟ ᱢᱮᱥᱟ ᱠᱟᱛᱮ ᱟᱵᱚ ᱥᱟᱱᱛᱟᱲ ᱠᱟᱛᱷᱟ ᱜᱮᱠᱚ ᱟᱫ ᱩᱛᱟᱹᱨ ᱦᱚᱪᱚᱭ ᱛᱟᱵᱚᱱᱟ᱾ ᱡᱟᱦᱟᱸ ᱫᱚ ᱟᱵᱚ ᱵᱚᱱ ᱵᱟᱲᱟᱭᱟ, 1855 ᱥᱟᱞ 30 ᱡᱩᱱ ᱥᱤᱫᱩ ᱠᱟᱹᱱᱦᱩ ᱱᱮᱛᱨᱤᱛᱵ ᱛᱟᱹᱠᱤᱱᱟᱜ, ᱩᱱᱠᱤᱱᱟᱜ ᱱᱮᱛᱨᱤᱛᱵ ᱛᱮ ᱥᱟᱱᱛᱟᱲ ᱦᱩᱞ ᱦᱩᱭ ᱞᱮᱱᱟ᱾ ᱚᱱᱠᱟᱜᱮ ᱯᱤᱭᱳ ᱵᱳᱰᱤᱝᱟᱜ ᱥᱟᱱᱛᱟᱲ ᱢᱮᱰᱤᱥᱤᱱ ᱫᱮᱞᱟ ᱵᱚᱱ ᱡᱚᱢᱟ ᱟᱨ ᱦᱚᱲᱢᱚ ᱨᱮᱱᱟᱜ ᱨᱳᱜᱽ ᱟᱡᱟᱨ ᱵᱚᱱ ᱥᱟᱦᱟᱭᱟ ᱟᱨ ᱥᱟᱱᱛᱟᱲ ᱡᱟᱹᱛᱤᱭᱟᱜ ᱥᱟᱱᱛᱟᱲ ᱠᱟᱛᱷᱟ ᱛᱮᱦᱮᱧ ᱵᱚᱱ ᱵᱟᱧᱪᱟᱣ ᱫᱚᱦᱚᱭᱟ᱾ ᱮᱠᱢᱟᱛᱨᱚ ᱯᱤᱭᱳ ᱵᱳᱰᱤᱝᱟᱜ ᱥᱟᱱᱛᱟᱲ ᱢᱮᱰᱤᱥᱤᱱ, ᱥᱟᱱᱛᱟᱲ ᱠᱟᱛᱷᱟ ᱜᱮ ᱵᱟᱧᱪᱟᱣ ᱫᱚᱦᱚᱭ ᱞᱟᱹᱜᱤᱫ ᱛᱮ ᱩᱯᱚᱡᱩᱠᱛᱚ ᱯᱨᱚᱢᱟᱱ ᱠᱟᱱᱟ᱾ ᱚᱱᱟᱛᱮ ᱵᱚᱭᱦᱟ, ᱟᱨ ᱵᱟᱝ ᱫᱮᱨᱤ ᱠᱟᱛᱮᱫ ᱫᱮᱞᱟ ᱵᱚᱱ ᱟᱵᱚ ᱥᱟᱹᱨᱤ ᱫᱷᱚᱨᱚᱢ ᱯᱤᱭᱳ ᱵᱳᱰᱤᱝ ᱥᱟᱱᱛᱟᱲ ᱢᱮᱰᱤᱥᱤᱱ ᱵᱚᱱ ᱡᱚᱢ ᱞᱟᱹᱜᱤᱫ ᱥᱟᱹᱨᱤ ᱫᱷᱚᱨᱚᱢ ᱥᱚᱵᱚᱨ ᱵᱟᱡᱟᱨ ᱪᱚᱞᱚ᱾ ᱫᱤᱱᱟᱹᱢ ᱫᱤᱱ ᱜᱮ ᱠᱚᱵᱤᱨᱟᱡᱽ ᱥᱨᱤᱢᱚᱛᱤ ᱫᱷᱟᱱᱤ ᱦᱮᱢᱵᱨᱚᱢ ᱡᱮ ᱪᱤᱠᱤᱛᱥᱟᱭᱮᱫ ᱠᱚᱣᱟ ᱚᱱᱟ ᱥᱟᱹᱨᱤ ᱫᱷᱚᱨᱚᱢ ᱠᱚᱵᱤᱨᱟᱡᱽ ᱜᱩᱨᱩ ᱴᱷᱟᱹᱠᱩᱨ ᱥᱮᱵᱟᱥᱨᱚᱢ ᱠᱷᱚᱱ᱾ ᱛᱚ ᱢᱟ ᱮᱱᱠᱷᱟᱱ ᱥᱟᱱᱟᱢ ᱠᱚᱜᱮ ᱦᱤᱡᱩᱜ ᱞᱟᱹᱜᱤᱫ ᱱᱮᱦᱚᱨ ᱛᱟᱦᱮᱱ ᱠᱟᱱᱟ᱾ ᱟᱨ ᱠᱚᱵᱤᱨᱟᱡᱽ ᱥᱨᱤᱢᱚᱛᱤ ᱫᱷᱟᱱᱤ ᱦᱮᱢᱵᱨᱚᱢ ᱠᱷᱩᱵ ᱚᱞᱯᱚ ᱢᱩᱞᱞᱚ ᱥᱚᱞᱞᱚ ᱛᱮ ᱨᱟᱱ ᱮ ᱮᱢᱟᱵᱚᱱ ᱠᱟᱱᱟ᱾ ᱫᱮᱞᱟ ᱵᱚᱱ ᱛᱮᱦᱮᱧ ᱟᱵᱚ ᱯᱤ.ᱳ. ᱵᱳᱰᱤᱝᱟᱜ ᱥᱟᱹᱨᱤ ᱫᱷᱚᱨᱚᱢ ᱥᱟᱱᱛᱟᱲ ᱢᱮᱰᱤᱥᱤᱱ ᱵᱚᱱ ᱡᱚᱢ ᱢᱟ, ᱦᱚᱲᱢᱚ ᱛᱤ ᱡᱟᱸᱜᱟ ᱢᱮᱲᱦᱮᱫ ᱛᱮ ᱢᱮᱲᱦᱮᱫ ᱛᱤᱱ ᱵᱚᱱ ᱢᱮᱲᱦᱮᱫ ᱡᱟᱸᱜᱟ ᱵᱚᱱ ᱫᱚᱦᱚᱭ ᱢᱟ᱾ ᱟᱨ ᱦᱮᱥᱮᱡ ᱜᱮᱥᱮᱠ ᱨᱮᱜᱮ ᱛᱟᱦᱮᱸ ᱠᱟᱛᱮ ᱦᱚᱲᱢᱚ ᱨᱮᱱᱟᱜ ᱨᱳᱜᱽ ᱵᱚᱱ ᱥᱟᱦᱟᱭ ᱢᱟ᱾ ᱱᱤᱭᱟᱹ ᱠᱚ ᱢᱮᱱ ᱠᱟᱛᱮ ᱜᱮ ᱥᱟᱱᱟᱢ ᱠᱚᱜᱮ ᱤᱧ ᱫᱤᱥᱟᱹ ᱟᱯᱮ ᱠᱟᱱᱟ, ᱱᱚᱣᱟ ᱥᱟᱹᱨᱤ ᱫᱷᱚᱨᱚᱢ ᱯᱤ.ᱳ. ᱵᱳᱰᱤᱝᱟᱜ ᱥᱟᱱᱛᱟᱲ ᱢᱮᱰᱤᱥᱤᱱ ᱡᱚᱢ ᱞᱮᱠᱷᱟᱱ ᱥᱟᱱᱟᱢ ᱨᱳᱜᱽ ᱥᱟᱦᱟᱜᱼᱟ᱾ ᱢᱟ ᱮᱱᱠᱷᱟᱱ ᱞᱟᱥᱟᱲᱦᱮᱫ ᱜᱮ ᱢᱩᱪᱟᱹᱫ ᱨᱮ ᱥᱟᱹᱨᱤ ᱫᱷᱚᱨᱚᱢ ᱥᱟᱹᱨᱤ ᱢᱟᱱᱚᱛ ᱡᱚᱦᱟᱨ᱾